ᱞᱟᱭᱤᱵᱷ ᱪᱟᱞᱟᱜᱼᱟ᱾ ᱛᱚ ᱢᱤᱫ ᱜᱷᱟᱹᱲᱤ ᱵᱟᱫ ᱠᱷᱟᱱ ᱜᱮ ᱱᱚᱣᱟ ᱜᱟᱛᱮ ᱥᱩᱨᱩᱜ ᱠᱟᱱᱟ᱾ ᱚᱠᱟᱨᱮ ᱠᱟᱱᱟ ᱠᱚ? ᱛᱟᱞᱡᱷᱟᱹᱨᱤ ᱛᱮᱥ ᱥᱤᱢᱜᱩᱱᱴᱷᱤ ᱴᱤᱵᱤ ᱴᱚᱞᱟ ᱥᱮ ᱪᱮᱫ? ᱚᱠᱟ ᱪᱚ᱾ ᱴᱷᱤᱠ ᱜᱮ ᱛᱚᱵᱮ ᱛᱚ? ᱪᱮᱫ ᱞᱮᱠᱟ ᱪᱮᱫ ᱠᱟᱱᱟ? ᱩᱠᱩᱨ ᱠᱚ ᱡᱮ ᱢᱤᱫ ᱦᱚᱲ ᱦᱚᱸ ᱞᱟᱭᱤᱵᱷ ᱨᱮ ᱵᱟᱠᱚ ᱡᱚᱲᱟᱜ ᱠᱟᱱᱟ᱾ ᱪᱮᱫ ᱠᱟᱹᱢᱤ ᱠᱟᱱᱟ ᱠᱚ? ᱴᱷᱤᱠ ᱟᱪᱷᱮ, ᱧᱮᱞ ᱵᱟᱲᱟ ᱞᱮᱠᱚ ᱜᱮ, ᱦᱳᱭ᱾ ᱦᱮᱸ, ᱢᱟ᱾ ᱱᱚᱣᱟ ᱯᱷᱩᱴᱵᱚᱞ ᱢᱚᱭᱫᱟᱱ ᱫᱚ ᱠᱟᱴᱷᱟᱞᱰᱤ᱾ ᱤᱧᱮᱢ ᱯᱷᱳᱱᱟᱹᱧ ᱠᱟᱱᱟ? ᱦᱮᱸ, ᱥᱩᱥᱟᱹᱨ ᱢᱩᱨᱢᱩ ᱥᱟᱦᱮᱵᱽ᱾ ᱛᱷᱩᱲᱟ ᱢᱮᱛᱟᱜ ᱢᱮ ᱟᱫᱷᱟ ᱜᱳᱞ᱾ ᱦᱮᱞᱳ᱾ ᱥᱟᱹᱨᱤ, ᱱᱚᱣᱟ ᱵᱚᱞ ᱜᱟᱛᱮ ᱨᱮᱱᱟᱜ ᱟᱱᱚᱱᱫᱚ ᱩᱴᱷᱟᱹᱣ ᱛᱟᱵᱚᱱ ᱯᱮ᱾ ᱟᱨ ᱵᱩᱴᱥ ᱵᱟᱨᱦᱮ ᱨᱮ ᱢᱤᱫᱴᱮᱱ ᱮᱢ ᱫᱚᱦᱚ᱾ ᱡᱟᱦᱟᱸᱭ ᱤᱫᱤ ᱛᱟᱢ ᱠᱷᱟᱱ᱾ ᱚ, ᱦᱟᱱᱟ ᱤᱭᱟᱹ ᱡᱟᱹᱨᱥᱤ ᱦᱟᱱᱟᱴᱟᱜ᱾ ᱧᱮᱞ ᱢᱮ, ᱦᱳᱭ᱾ ᱚᱱᱟ ᱤᱭᱟᱹ ᱠᱚ ᱫᱚᱦᱚ ᱠᱟᱫᱟ᱾ ᱛᱤᱨᱮ ᱧᱮᱞᱟ ᱚᱱᱠᱟ ᱟᱞᱚᱢ ᱵᱷᱟᱵᱽᱱᱟᱜᱼᱟ᱾ ᱢᱟᱪᱟᱱ ᱴᱷᱮᱱ ᱫᱚᱦᱚ ᱠᱟᱫᱟ ᱢᱤᱫᱴᱮᱱ ᱵᱩᱴ ᱵᱟᱝ? ᱟᱢᱟᱜ? ᱡᱟᱦᱟᱸᱭ ᱤᱫᱤ ᱞᱮᱠᱷᱟᱱ᱾ ᱵᱟᱠᱚ ᱤᱫᱤᱭᱟ᱾ ᱟᱞᱚ ᱠᱟᱛᱷᱟ ᱧᱮᱞ ᱵᱟᱠᱚ ᱤᱫᱤ ᱞᱮᱫᱟ, ᱵᱟᱠᱚ ᱤᱫᱤ ᱞᱮᱫᱟ᱾ ᱚᱱᱟ ᱵᱟᱝ, ᱚᱱᱟ ᱠᱩᱞᱦᱤ ᱨᱮᱫᱚ ᱪᱮᱫ ᱟᱫᱚ ᱤᱭᱟᱹ ᱦᱚᱲ ᱫᱚ ᱵᱷᱤᱛᱤᱨ ᱥᱮᱫ ᱫᱚ ᱵᱟᱪᱚ᱾ ᱥᱟᱹᱨᱤ ᱫᱮᱥᱤ ᱜᱟᱛᱮ, ᱫᱮᱥᱤ᱾ ᱴᱷᱤᱠ ᱜᱮᱭᱟ, ᱦᱳᱭ᱾ ᱵᱟᱢ ᱟᱹᱛᱠᱤᱨ ᱠᱟᱱᱟ᱾ ᱴᱤᱢ ᱧᱩᱛᱩᱢ ᱪᱮᱫ ᱠᱟᱱ ᱛᱟᱠᱚᱣᱟ ᱡᱤ? ᱵᱟᱝ ᱫᱤᱥᱟᱹᱜ ᱠᱟᱱᱟ? ᱧᱮᱞ ᱢᱮ᱾ ᱱᱮᱴ ᱨᱮ ᱧᱮᱞ ᱢᱮ᱾ ᱞᱟᱭᱤᱵᱷ ᱪᱟᱞᱟᱜ ᱠᱟᱱ ᱛᱟᱠᱚᱣᱟ᱾ ᱯᱚᱠᱥᱟᱴ ᱫᱚ ᱵᱟᱝ ᱢᱮᱱᱟᱜᱼᱟ? ᱦᱮᱸ, ᱱᱤᱭᱟᱹ ᱱᱟᱥᱮ ᱨᱮ ᱡᱷᱟᱹᱱᱴᱤ ᱵᱚᱞᱚ ᱡᱷᱟᱹᱱᱴᱤ ᱢᱮᱱᱟᱜᱼᱟ, ᱦᱮᱞᱟᱣ᱾ ᱠᱟᱴᱤᱱ ᱛᱷᱟᱭ ᱢᱮ, ᱠᱟᱴᱤᱱ ᱛᱷᱟᱭ ᱢᱮ, ᱠᱟᱴᱤᱱ ᱛᱷᱟᱭ ᱢᱮ, ᱠᱟᱴᱤᱱ ᱛᱷᱟᱭ ᱢᱮ ᱵᱟᱵᱟ᱾ 10 ᱱᱚᱢᱵᱚᱨ ᱠᱚ ᱫᱮ ᱫᱤᱭᱟ ᱥᱟᱥᱟᱝ ᱵᱟᱞᱟ᱾ ᱥᱟᱥᱟᱝ ᱵᱟᱹᱱᱩᱜ ᱛᱟᱠᱚᱣᱟ ᱡᱮ? ᱟᱨᱟᱜ ᱵᱟᱞᱟ᱾ ᱚᱱᱟ ᱰᱟᱭᱞᱚᱜ ᱯᱮ ᱫᱤᱥᱟᱹᱭᱮᱫ ᱠᱟᱱ ᱠᱷᱟᱱ᱾ ᱛᱚ ᱠᱚᱢᱮᱱᱴ ᱞᱟᱹᱜᱤᱫ ᱟᱞᱚᱯᱮ ᱵᱚᱛᱚᱨᱚᱜ ᱛᱟᱵᱚᱱᱟ᱾ ᱯᱨᱚᱫᱤᱯ ᱟᱜ ᱞᱟᱭᱤᱵᱷ ᱤᱧ ᱧᱮᱞ ᱠᱟᱜ ᱞᱮᱜᱮ᱾ ᱚᱸᱰᱮ ᱚᱱᱮ ᱮᱢᱟᱣᱫᱤᱧᱟ ᱛᱚ, ᱚᱸᱰᱮ ᱟᱫᱚᱧ ᱚᱱᱞᱟᱭᱤᱱ᱾ ᱚᱱᱟ ᱠᱟᱜᱚᱡᱽ ᱨᱮᱜᱤᱧ ᱥᱟᱵ ᱠᱟᱜᱼᱟ, ᱚᱱᱞᱟᱭᱤᱱ᱾ ᱯᱷᱳᱴᱳ ᱵᱟᱲᱟᱭᱮᱫ ᱛᱤᱧ ᱛᱟᱦᱮᱸ ᱛᱚ᱾ ᱟᱨ ᱠᱮᱢᱮᱨᱟ? चलो, कोई भी मैसेज कर सकता है अभी। ᱩᱱᱤᱭᱟᱜ ᱞᱟᱭᱤᱵᱷ ᱤᱧ ᱧᱮᱞᱮᱫ ᱛᱟᱭᱟ᱾ ᱯᱨᱚᱫᱤᱯ ᱟᱜ ᱞᱟᱭᱤᱵᱷ ᱤᱧ ᱧᱮᱞᱮᱫ ᱛᱟᱭᱟ᱾ ᱪᱚᱞᱚ, ᱠᱚᱢᱮᱱᱴ ᱛᱟᱵᱚᱱ ᱯᱮ, ᱥᱟᱯᱷᱟ ᱠᱚ ᱧᱮᱞᱚᱜ ᱠᱟᱱᱟ ᱥᱮ ᱵᱟᱝ? ᱱᱟᱥᱮᱭᱟᱜ ᱤᱭᱟᱹ ᱠᱟᱱᱟ ᱵᱟᱝ? ᱛᱟᱭᱚᱢ ᱠᱟᱱᱟ᱾ ᱚᱱᱠᱟ ᱞᱮᱠᱟᱛᱮ ᱱᱚᱣᱟ ᱴᱟᱺᱰᱤ ᱫᱚ ᱱᱚᱰᱮ ᱫᱚ ᱞᱟᱛᱟᱨ ᱵᱚᱦᱚᱜ ᱡᱚᱥᱮᱱ ᱛᱟᱭ ᱛᱮ ᱱᱩᱭ ᱫᱚ ᱫᱩᱲᱩᱵ ᱮᱱᱟ ᱦᱳ᱾ ᱚᱱᱠᱟ ᱞᱮᱠᱟᱛᱮ᱾ ᱠᱚᱨᱮ ᱞᱟᱭᱤᱵᱷ ᱮᱢ ᱧᱮᱞ ᱚᱠᱟ ᱞᱮᱠᱟ? ᱟᱨ ᱤᱱᱠᱟ ᱞᱮᱠᱟᱛᱮ ᱱᱚᱰᱮ ᱯᱷᱚᱞ ᱠᱚ ᱧᱟᱢ ᱠᱮᱫ ᱛᱟᱠᱚᱣᱟ᱾ ᱟᱨ ᱱᱚᱰᱮ ᱧᱮᱞᱚᱜᱚᱜ ᱠᱟᱱᱟ 6 ᱱᱚᱢᱵᱚᱨ᱾ ᱛᱤᱱᱟᱹᱜ ᱦᱚᱲ ᱠᱚ ᱧᱮᱞ ᱫᱟᱭᱟ? ᱟᱪᱪᱷᱟ, YTFF ᱜᱮᱢ᱾ ᱪᱟᱨ ᱦᱚᱲ ᱠᱚ᱾ ᱥᱟᱭᱫ ᱦᱮ᱾ ᱛᱚ ᱟᱹᱰᱤ ᱟᱹᱰᱤ ᱥᱟᱨᱦᱟᱣ ᱟᱢ ᱠᱚᱢᱮᱱᱴ ᱞᱟᱹᱜᱤᱫ ᱛᱮ᱾ ᱥᱟᱹᱨᱤ᱾ ᱱᱚᱰᱮ ᱵᱟᱣᱩᱱᱰᱟᱨᱤ ᱠᱷᱚᱱ ᱟᱣᱩᱴ ᱮᱱᱟ᱾ ᱛᱚ ᱥᱚᱴ ᱨᱮᱱᱟᱜ ᱢᱚᱠᱟ ᱠᱚ ᱧᱟᱢ ᱠᱮᱫᱟ, ᱢᱮᱱᱠᱷᱟᱱ ᱠᱟᱯᱷᱤ ᱵᱮᱦᱛᱟᱨᱤᱱ ᱥᱚᱴ᱾ यहाँ पर क्या शॉट लगाया है। लेकिन क्या बेहतरीन शॉट था भाई, लेकिन चांस से। ᱛᱚ ᱟᱹᱰᱤ ᱞᱟᱢᱵᱟ ᱥᱚᱴ ᱛᱟᱦᱮᱸ ᱠᱟᱱᱟ ᱱᱚᱰᱮ᱾ ᱥᱮᱨᱢᱟ ᱞᱟᱛᱟᱨ ᱫᱷᱟᱹᱨᱛᱤ ᱪᱮᱛᱟᱱ ᱨᱮ, ᱱᱚᱣᱟ ᱨᱤᱞᱟᱹᱢᱟᱞᱟ ᱴᱟᱺᱰᱤ ᱨᱮ, ᱢᱮᱱᱠᱷᱟᱱ ᱢᱚᱠᱟᱭ ᱧᱟᱢ ᱠᱟᱫᱟ 5 ᱱᱚᱢᱵᱚᱨ, ᱪᱮᱫ ᱪᱤᱠᱟᱹ ᱫᱟᱲᱮᱭᱟᱜ ᱠᱟᱱᱟ? ᱟᱹᱰᱤ ᱵᱮᱦᱛᱟᱨᱤᱱ ᱥᱚᱴ ᱢᱮᱱ ᱞᱮᱫᱟ, ᱢᱮᱱᱠᱷᱟᱱ ᱢᱩᱢᱠᱤᱱ ᱜᱮᱭᱟ᱾ ᱦᱮᱞᱳ᱾ ᱛᱚ ᱱᱤᱛᱚᱜ ᱛᱷᱨᱳ ᱤᱱ ᱨᱮᱱᱟᱜ ᱢᱚᱠᱟ ᱠᱚ ᱧᱟᱢ ᱠᱟᱫᱟ ᱱᱩᱠᱩ ᱟᱨᱟᱜ ᱵᱟᱞᱟ᱾ ᱪᱮᱫ ᱱᱤᱛᱚᱜ ᱛᱮᱥᱟᱨ ᱨᱮ ᱧᱮᱞ ᱛᱟᱠᱚ ᱦᱮᱸ, ᱧᱩᱛᱩᱢ ᱤᱭᱟᱹ ᱛᱟᱠᱚ ᱢᱮ ᱦᱮᱸ᱾ ᱰᱟᱭᱥᱤᱴ ᱨᱮ ᱦᱮᱸ᱾ ᱚᱠᱚᱭ ᱪᱤᱠᱟᱹᱧ ᱵᱟᱲᱟᱭᱟ ᱤᱧ ᱫᱚ? ᱪᱤᱠᱟᱹᱛᱮ ᱠᱟᱱᱟ? ᱪᱷᱟᱴᱟ ᱠᱟᱛᱮ ᱠᱟᱱᱟ᱾ ᱦᱮᱸ᱾ ᱟᱨ ᱟᱯᱮ ᱴᱟᱭᱤᱢ ᱯᱮ ᱧᱮᱞ ᱞᱮᱠᱷᱟᱱ ᱳᱭ ᱥᱚᱢᱚᱭ ᱥᱤᱢᱟ ᱜᱮ ᱵᱟᱹᱱᱩᱜᱼᱟ ᱦᱳ, ᱚᱱᱟ ᱛᱮᱜᱮ ᱠᱚ ᱢᱮᱱᱫᱟ ᱵᱚᱞ ᱜᱟᱛᱮᱜ ᱫᱚ ᱵᱟᱭᱠᱚᱴ ᱦᱩᱭᱩᱜ ᱡᱟᱹᱨᱩᱲ ᱠᱟᱱᱟ᱾ ᱠᱳᱭ ᱴᱟᱭᱤᱢ ᱨᱮᱱᱟᱜ ᱞᱤᱢᱤᱴ ᱜᱮ ᱵᱟᱝ ᱛᱟᱦᱮᱱ ᱠᱟᱱᱟ᱾ ᱥᱟᱞᱟ ᱠᱷᱤᱞᱟᱲᱤ ᱠᱚ ᱦᱮᱡ ᱠᱚᱜᱼᱟ ᱞᱟᱦᱟᱨᱮ ᱟᱨ ᱜᱟᱛᱮ ᱦᱚᱪᱚᱭᱟ ᱦᱟᱱᱛᱮ 4-5 ᱵᱟᱡᱮ᱾ ᱟᱫᱚ ᱢᱟ, ᱯᱟᱜᱽᱞᱟ ᱵᱟᱠᱷᱟᱡ ᱪᱤᱠᱟᱹᱜᱼᱟᱭ? ᱴᱟᱭᱤᱢ ᱨᱮ ᱜᱟᱛᱮᱜ ᱜᱮ ᱵᱟᱝ ᱦᱩᱭᱩᱜ᱾ ᱪᱮᱫ ᱞᱟᱹᱜᱤᱫ ᱵᱚᱞᱮ ᱚᱱᱠᱟ? ᱢᱮᱱᱠᱷᱟᱱ ᱵᱚᱞ ᱠᱷᱚᱱ ᱵᱟᱨᱦᱮ ᱠᱟᱱᱟ᱾ ᱠᱚᱢᱮᱱᱴ ᱨᱮ ᱟᱞᱚᱯᱮ ᱠᱚᱧᱡᱩᱥᱤ ᱛᱟᱵᱚᱱᱟ᱾ ᱦᱮᱸ, ᱫᱟᱠᱟ ᱡᱚᱢ ᱠᱮᱫ ᱢᱮ᱾ ᱞᱟᱹᱭ ᱛᱟᱵᱚᱱ ᱯᱮ, ᱞᱟᱭᱤᱵᱷ ᱤᱧ ᱢᱩᱪᱟᱹᱫᱟ ᱥᱮ ᱵᱟᱹᱧ ᱢᱩᱪᱟᱹᱫᱟ? ᱛᱤᱱᱟᱹᱜ ᱦᱚᱲ ᱠᱚ ᱧᱮᱞᱚᱜ ᱠᱟᱱᱟ ᱥᱮ ᱠᱩᱞᱤ ᱠᱚᱢ᱾ ᱯᱮ ᱦᱚᱲ ᱢᱟᱛᱨᱚ ᱢᱮᱱᱟᱜ ᱠᱚᱣᱟ᱾ ᱤᱧ ᱫᱚ ᱪᱤᱠᱟᱹᱧ ᱞᱮᱠᱷᱟᱜᱼᱟ? ᱤᱧ ᱢᱟ ᱞᱟᱭᱤᱵᱷ ᱤᱧ ᱪᱟᱞᱟᱜ ᱠᱟᱱ, ᱚᱠᱟ ᱞᱮᱠᱟᱧ ᱞᱮᱠᱷᱟᱜᱼᱟ ᱤᱧ ᱫᱚ? ᱦᱮᱞᱳ, ᱢᱮᱰᱟᱢ ᱜᱚ᱾ ᱦᱮᱞᱳ᱾ ᱦᱮᱞᱳ᱾ ᱦᱮᱞᱳ, ᱨᱟᱢ᱾ ᱴᱟᱺᱰᱤ ᱫᱚ ᱟᱹᱰᱤ ᱵᱮᱦᱛᱟᱨᱤᱱ ᱜᱮᱭᱟ᱾ ᱪᱚᱞᱚ, ᱱᱚᱰᱮ ᱜᱮ ᱛᱚᱵᱮᱧ ᱮᱱᱰ ᱮᱫ ᱛᱟᱵᱚᱱᱟ᱾ ᱦᱮᱸ, ᱞᱟᱹᱭ ᱢᱮ᱾ ᱞᱟᱭᱤᱵᱷ ᱨᱮ ᱚᱠᱚᱭ ᱜᱮ ᱵᱟᱯᱮ ᱦᱤᱡᱩᱜ ᱠᱟᱱᱟ, ᱟᱹᱰᱤ ᱠᱚᱢ ᱦᱚᱲ᱾ ᱱᱚᱰᱮ ᱪᱮᱫ ᱠᱚ ᱪᱤᱠᱟᱹ ᱫᱟᱲᱮᱭᱟᱜ ᱠᱟᱱᱟ ᱱᱚᱰᱮ?